2000 ᱠᱳᱴᱤ ᱴᱟᱠᱟ ᱨᱮᱱᱟᱜ ᱠᱮᱣᱡᱷᱚᱨ ᱨᱮ ᱟᱨᱦᱚᱸ ᱯᱞᱟᱱᱴ ᱮ ᱵᱮᱱᱟᱣᱟ ᱵᱮᱫᱟᱱᱛᱚ ᱠᱳᱢᱯᱟᱱᱤ᱾ ᱢᱮᱱᱫᱚ ᱡᱟᱦᱟᱸ ᱛᱤᱱᱟᱹᱝ ᱱᱤᱛᱚᱝ ᱵᱷᱳᱨ ᱵᱮᱱᱟᱜ ᱠᱟᱱᱟ, ᱱᱤᱱᱟᱹᱝ ᱨᱮ ᱢᱩᱠᱷᱭᱚᱢᱚᱱᱛᱨᱤ ᱥᱚᱱᱛᱩᱥᱴᱚ ᱵᱟᱹᱱᱩᱜ ᱟᱠᱟᱫᱮᱭᱟ, ᱚᱱᱟᱛᱮ ᱟᱨᱦᱚᱸ ᱵᱮᱫᱟᱱᱛᱚ ᱠᱳᱢᱯᱟᱱᱤ ᱦᱚᱦᱚ ᱟᱹᱜᱩᱭ ᱠᱟᱱᱟᱭ ᱟᱨ 2000 ᱠᱳᱴᱤ ᱴᱟᱠᱟ ᱨᱮᱱᱟᱜ ᱯᱞᱟᱱᱴ ᱮ ᱵᱮᱱᱟᱣᱟ, ᱯᱷᱮᱨᱳ ᱮᱞᱚᱭᱡᱽ ᱯᱞᱟᱱᱴ ᱮ ᱵᱮᱱᱟᱣᱟ᱾ ᱤᱧ ᱫᱚ ᱵᱟᱹᱧ ᱢᱮᱱᱮᱜᱼᱟ, ᱦᱚᱞᱟᱱᱚᱜ ᱢᱩᱠᱷᱭᱚᱢᱚᱱᱛᱨᱤᱭᱟᱜ ᱵᱷᱚᱵᱚᱱ ᱨᱮ ᱵᱮᱫᱟᱱᱛᱚ ᱟᱨ ᱢᱩᱠᱷᱭᱚᱢᱚᱱᱛᱨᱤ ᱫᱩᱲᱩᱵ ᱠᱟᱛᱮᱫ ᱠᱚ ᱴᱷᱟᱹᱣᱠᱟᱹ ᱜᱚᱴᱟ ᱟᱠᱟᱫᱼᱟ᱾ ᱟᱯᱮ ᱯᱮ ᱵᱟᱲᱟᱭ ᱟᱠᱟᱫᱼᱟ ᱪᱮᱫ ᱱᱤᱛᱚᱝ ᱯᱩᱨᱟᱹ ᱳᱰᱤᱥᱟ ᱟᱹᱠᱷᱨᱤᱧᱚᱜ ᱠᱟᱱᱟ? ᱳᱰᱤᱥᱟ ᱨᱮᱱᱟᱝ ᱚᱛ ᱦᱟᱥᱟ ᱟᱹᱠᱷᱨᱤᱧᱚᱜ ᱠᱟᱱᱟ, ᱚᱱᱟ ᱦᱚᱸ ᱥᱚᱨᱠᱟᱨᱮ ᱟᱹᱠᱷᱨᱤᱧᱮᱜᱼᱟ᱾ ᱟᱢᱟᱜ ᱦᱚᱸ ᱡᱩᱫᱤ ᱯᱩᱭᱥᱟᱹ ᱛᱟᱦᱮᱱᱟ ᱠᱳᱴᱤ ᱠᱳᱴᱤ ᱴᱟᱠᱟ, ᱢᱮᱱᱠᱷᱟᱱ ᱟᱢ ᱦᱚᱸ ᱡᱟᱭᱜᱟ ᱠᱤᱨᱤᱧ ᱠᱟᱛᱮᱫ ᱮᱢ ᱦᱟᱛᱟᱣ ᱫᱟᱲᱮᱭᱟᱜᱼᱟ, ᱪᱮ ᱳᱰᱤᱥᱟ ᱢᱤᱫ ᱠᱮᱪᱟᱜ ᱮᱢ ᱠᱤᱨᱤᱧ ᱫᱟᱲᱮᱭᱟᱜᱼᱟ᱾ ᱚᱱᱟ ᱞᱟᱹᱜᱤᱫ ᱜᱮᱛᱚ ᱠᱳᱢᱯᱟᱱᱤ ᱠᱚ ᱠᱷᱚᱞᱟ ᱠᱷᱩᱞᱤ ᱦᱚᱦᱚ ᱟᱹᱜᱩ ᱠᱟᱛᱮᱫ ᱱᱚᱰᱮ ᱡᱟᱭᱜᱟᱭ ᱮᱢᱟ ᱠᱚ ᱠᱟᱱᱟ᱾ ᱢᱮᱱᱮᱫᱼᱟᱭ ᱱᱤᱡᱩᱠᱛᱤ ᱧᱟᱢᱚᱜᱼᱟ, ᱢᱮᱱᱠᱷᱟᱱ ᱱᱤᱡᱩᱠᱛᱤ ᱵᱟᱝ ᱧᱟᱢ ᱠᱟᱛᱮᱫ ᱦᱚᱲ ᱪᱮᱫ ᱞᱮᱠᱟ ᱠᱚ ᱟᱱᱟᱴᱚᱜ ᱠᱟᱱᱟ, ᱱᱚᱣᱟ ᱟᱯᱮ ᱛᱚᱢᱟᱢ ᱱᱤᱭᱩᱡᱽ ᱨᱮᱯᱮ ᱧᱮᱞᱮᱜᱼᱟ᱾ ᱡᱟᱦᱟᱸ ᱨᱮᱜᱮ ᱯᱞᱟᱱᱴ ᱵᱮᱱᱟᱣ ᱟᱠᱟᱱᱟ, ᱱᱤᱡᱩᱠᱛᱤ ᱨᱮᱱᱟᱜ ᱱᱟᱢ ᱱᱤᱥᱟᱱ ᱵᱟᱹᱱᱩᱜᱼᱟ᱾ ᱦᱚᱲ ᱠᱚ ᱟᱱᱫᱳᱞᱚᱱᱮᱜᱼᱟ, ᱟᱞᱟᱜᱽ ᱟᱞᱟᱜᱽ ᱛᱟᱹᱨᱤᱠᱟ ᱛᱮᱠᱚ ᱟᱱᱫᱳᱞᱚᱱᱮᱜᱼᱟ᱾ ᱠᱮᱣᱡᱷᱚᱨ ᱨᱮᱱᱟᱜ ᱠᱟᱛᱷᱟᱧ ᱞᱟᱹᱭᱮᱜᱼᱟ, ᱡᱟᱦᱟᱸ ᱨᱮᱜᱮ ᱯᱞᱟᱱᱴ ᱵᱮᱱᱟᱣ ᱟᱠᱟᱱᱟ, ᱦᱚᱲ ᱟᱱᱟᱴ ᱨᱮᱜᱮ ᱢᱮᱱᱟᱜ ᱟᱠᱟᱫ ᱠᱚᱣᱟ᱾ ᱱᱤᱡᱩᱠᱛᱤ, ᱢᱟᱲᱟᱝ ᱫᱚ ᱟᱹᱰᱤ ᱱᱤᱡᱩᱠᱛᱤ ᱞᱮ ᱮᱢᱟ ᱯᱮᱭᱟ, ᱱᱤᱡᱩᱠᱛᱤ ᱞᱮ ᱮᱢᱟ ᱯᱮᱭᱟ, ᱢᱮᱱᱠᱷᱟᱱ ᱯᱞᱟᱱᱴ ᱵᱮᱱᱟᱣ ᱥᱟᱹᱛ ᱮᱱ ᱠᱷᱟᱱ ᱩᱱᱠᱩ ᱦᱚᱲ ᱜᱮᱠᱚ ᱛᱷᱟᱹᱭᱟᱹ ᱚᱰᱚᱠ ᱠᱚᱣᱟ᱾ ᱢᱮᱱᱫᱚ ᱡᱟᱦᱟᱸᱭᱟᱜ ᱚᱛ ᱦᱟᱥᱟ ᱪᱮᱛᱟᱱ ᱨᱮ ᱵᱮᱱᱟᱣ ᱠᱚᱜᱼᱟ, ᱩᱱᱤ ᱦᱚᱲ ᱜᱮᱠᱚ ᱛᱷᱟᱹᱭᱟᱹ ᱚᱰᱚᱠᱮᱭᱟ, ᱮᱨᱤᱭᱟ ᱠᱷᱚᱱ ᱠᱚ ᱞᱟᱜᱟᱭᱮᱭᱟ, ᱫᱚᱨᱠᱟᱨ ᱯᱟᱲᱟᱜ ᱠᱷᱟᱱ ᱡᱮᱞ ᱨᱮᱦᱚᱸ ᱠᱚ ᱥᱟᱢᱵᱟᱣᱮᱭᱟ᱾ ᱱᱚᱝᱠᱟ ᱪᱤᱛᱟᱹᱨ ᱵᱚᱱ ᱧᱮᱞ ᱟᱠᱟᱫ ᱜᱮᱭᱟ᱾ ᱢᱮᱱᱠᱷᱟᱱ ᱟᱨᱦᱚᱸ ᱱᱤᱛᱚᱝ ᱱᱟᱣᱟ ᱯᱞᱟᱱᱴ ᱮ ᱵᱮᱱᱟᱣᱮᱜᱼᱟ᱾ ᱪᱮᱫᱟᱜ? ᱯᱟᱨᱴᱤ ᱞᱟᱹᱜᱤᱫ ᱪᱟᱸᱫᱟ ᱦᱤᱡᱩᱜᱼᱟ ᱪᱮ ᱟᱡ ᱞᱟᱹᱜᱤᱫ ᱴᱤᱯᱥ ᱦᱤᱡᱩᱜᱼᱟ? ᱪᱮᱫᱟᱜ ᱱᱤᱛᱚᱝ ᱱᱩᱭ ᱯᱞᱟᱱᱴ ᱵᱮᱱᱟᱣ ᱨᱮᱜᱮ ᱢᱮᱱᱟᱜ ᱟᱠᱟᱫᱮᱭᱟ? ᱪᱮᱫᱟᱜ ᱟᱹᱫᱤᱵᱟᱹᱥᱤᱭᱟᱜ ᱦᱟᱥᱟ ᱟᱹᱠᱷᱨᱤᱧ ᱨᱮᱜᱮ ᱢᱮᱱᱟᱜ ᱟᱠᱟᱫᱮᱭᱟ? ᱱᱚᱣᱟ ᱠᱩᱠᱞᱤ ᱛᱚ ᱦᱤᱡᱩᱜ ᱫᱚᱨᱠᱟᱨ᱾ ᱱᱤᱨᱵᱟᱪᱚᱱ ᱢᱟᱲᱟᱝ ᱨᱮᱢᱟ ᱟᱹᱰᱤ ᱢᱟᱨᱟᱝ ᱢᱟᱨᱟᱝ ᱠᱟᱛᱷᱟ ᱠᱚ ᱞᱟᱹᱭ ᱠᱮᱜᱼᱟ᱾ ᱞᱟᱹᱭ ᱠᱮᱜᱼᱟ ᱠᱚ, ᱢᱚᱫᱷᱩ ᱵᱟᱹᱵᱩ ᱯᱮᱱᱥᱚᱱ 3000 ᱴᱟᱠᱟ ᱞᱮ ᱮᱢᱚᱜᱼᱟ, 300 ᱤᱭᱩᱱᱤᱴ ᱠᱚᱨᱮᱱᱴ ᱞᱮ ᱯᱷᱤᱨᱤᱭᱟ, ᱢᱮᱱᱠᱷᱟᱱ ᱚᱱᱟ ᱠᱚᱨᱮᱱᱟᱜ ᱫᱚ ᱪᱮᱫ ᱦᱚᱸ ᱵᱟᱹᱱᱩᱜᱼᱟ᱾ ᱠᱷᱟᱹᱞᱤ ᱦᱟᱥᱟ ᱚᱠᱟ ᱞᱮᱠᱟ ᱟᱹᱠᱷᱨᱤᱧᱟᱭ, ᱚᱠᱚᱭ ᱠᱳᱢᱯᱟᱱᱤ ᱠᱤᱨᱤᱧᱟᱭ, ᱚᱱᱟ ᱜᱮ ᱫᱷᱚᱱᱫᱟ ᱵᱟᱲᱟᱭᱮᱫᱼᱟᱭ ᱢᱩᱠᱷᱭᱚᱢᱚᱱᱛᱨᱤ ᱢᱳᱦᱚᱱ ᱢᱟᱹᱡᱷᱤ᱾ ᱮᱥᱟᱨ ᱠᱳᱢᱯᱟᱱᱤ ᱢᱤᱫᱴᱟᱝ ᱮ ᱵᱟᱹᱭᱥᱟᱹᱣ ᱮ ᱠᱟᱱᱟ, ᱢᱮᱜᱟ ᱥᱴᱤᱞ ᱯᱞᱟᱱᱴ ᱮ ᱵᱮᱱᱟᱣᱮᱜᱼᱟ᱾ ᱢᱟᱲᱟᱝ ᱨᱮ ᱯᱟᱸᱪᱴᱤ ᱜᱟᱱ ᱢᱮᱜᱟ ᱥᱴᱤᱞ ᱦᱩᱭᱩᱜᱼᱟ ᱡᱮᱛᱮ ᱯᱞᱟᱱᱴ ᱢᱮᱥᱟ ᱞᱮᱠᱷᱟᱱ, ᱮᱱ ᱨᱮᱦᱚᱸ ᱟᱨᱦᱚᱸ ᱥᱟᱱᱛᱤ ᱵᱟᱭ ᱵᱩᱡᱷᱟᱹᱣ ᱞᱮᱫ ᱛᱮ, ᱪᱮ ᱟᱡ ᱴᱤᱯᱥ ᱵᱟᱭ ᱧᱟᱢ ᱞᱮᱫ ᱛᱮ, ᱵᱮᱫᱟᱱᱛᱚ ᱠᱳᱢᱯᱟᱱᱤ 2000 ᱠᱳᱴᱤ ᱴᱟᱠᱟ ᱱᱚᱰᱮ ᱤᱱᱵᱷᱮᱥᱴ ᱦᱚᱪᱚᱭ ᱠᱟᱱᱟᱭ ᱟᱨ ᱡᱟᱭᱜᱟᱭ ᱮᱢᱟᱭᱟ᱾ ᱦᱚᱞᱟᱱᱚᱜ ᱡᱟᱦᱟᱸ ᱫᱩᱲᱩᱵ ᱠᱟᱛᱮᱫ ᱠᱚ ᱴᱷᱟᱹᱣᱠᱟᱹ ᱜᱚᱴᱟ ᱟᱠᱟᱫ ᱫᱚ ᱵᱮᱫᱟᱱᱛᱚ ᱱᱚᱰᱮ ᱯᱷᱮᱨᱳ ᱮᱞᱚᱭᱮᱡᱽ ᱯᱞᱟᱱᱴ ᱮ ᱵᱮᱱᱟᱣᱟ᱾ ᱚᱠᱟᱨᱮ ᱵᱮᱱᱟᱣᱟᱭ, ᱚᱠᱚᱭ ᱦᱚᱲᱟᱜ ᱫᱚᱥᱟ ᱠᱷᱟᱨᱟᱯ ᱜᱮᱭᱟ, ᱚᱠᱚᱭ ᱦᱚᱲᱮ ᱞᱟᱜᱟ ᱠᱚᱣᱟ, ᱱᱚᱣᱟ ᱢᱳᱦᱚᱱ ᱢᱟᱹᱡᱷᱤᱭᱟᱜ ᱵᱚᱦᱚᱜ ᱨᱮᱫᱚ ᱯᱷᱤᱴ ᱟᱠᱟᱱᱟ ᱪᱮ ᱯᱞᱟᱱᱤᱝ ᱫᱚᱭ ᱵᱮᱱᱟᱣ ᱥᱟᱹᱛ ᱟᱠᱟᱫᱟ᱾ ᱱᱩᱠᱩ ᱦᱚᱲᱤᱧ ᱞᱟᱜᱟ ᱠᱚᱣᱟ, ᱱᱩᱠᱩ ᱦᱚᱲ ᱫᱚᱧ ᱫᱚᱦᱚ ᱠᱚᱣᱟ᱾ ᱱᱚᱣᱟ ᱟᱡᱟᱜ ᱵᱚᱦᱚᱜ ᱨᱮ ᱯᱞᱟᱱ ᱫᱚᱭ ᱫᱚᱦᱚ ᱥᱟᱹᱛ ᱟᱠᱟᱫᱟ᱾ ᱚᱱᱟ ᱛᱮᱜᱮ ᱯᱞᱟᱱᱴ ᱛᱟᱭᱚᱢ ᱯᱞᱟᱱᱴ ᱮ ᱦᱚᱦᱚ ᱟᱹᱜᱩᱭᱮᱫ ᱠᱚᱣᱟ᱾ ᱢᱩᱠᱷᱭᱚᱢᱚᱱᱛᱨᱤ ᱡᱟᱦᱟᱸ ᱞᱮᱠᱟᱭ ᱵᱮᱱᱟᱣ ᱟᱠᱟᱱᱟ, ᱟᱹᱫᱤᱵᱟᱹᱥᱤ ᱠᱚᱣᱟᱜ ᱫᱚᱥᱟ ᱠᱷᱟᱨᱟᱯ ᱟᱠᱟᱱᱟ᱾ ᱢᱮᱱᱫᱚ ᱚᱠᱟ ᱨᱮᱫᱚ ᱠᱚ ᱞᱟᱜᱟ ᱦᱚᱪᱚᱜ ᱠᱟᱱᱟ, ᱡᱚᱵᱚᱨᱮ ᱞᱟᱜᱟᱭᱮᱫ ᱠᱚᱣᱟ, ᱦᱟᱥᱟᱭ ᱨᱮᱡᱮᱫ ᱠᱚᱣᱟ, ᱱᱟᱱᱟ ᱯᱨᱚᱠᱟᱨ ᱠᱷᱟᱹᱞᱤ ᱚᱥᱩᱵᱤᱫᱷᱟ ᱟᱨ ᱚᱥᱩᱵᱤᱫᱷᱟ ᱜᱮ᱾ ᱟᱵᱚ ᱦᱚᱸ ᱟᱹᱰᱤ ᱜᱚᱨᱚᱵᱽ ᱨᱮᱱᱟᱝ ᱠᱟᱛᱷᱟ ᱠᱟᱱ ᱜᱮᱭᱟ᱾ ᱛᱚ ᱢᱤᱫᱴᱟᱝ ᱟᱵᱚᱨᱤᱱ ᱦᱚᱲ ᱜᱮ ᱢᱩᱠᱷᱭᱚᱢᱚᱱᱛᱨᱤ ᱵᱮᱱᱟᱣ ᱠᱟᱛᱮᱫ ᱚᱠᱟ ᱞᱮᱠᱟ ᱟᱵᱚᱨᱤᱱ ᱦᱚᱲ ᱠᱚᱜᱮ, ᱟᱹᱫᱤᱵᱟᱹᱥᱤ ᱦᱚᱲ ᱠᱚᱜᱮ ᱟᱠᱚᱣᱟᱜ ᱡᱟᱭᱜᱟ ᱡᱚᱢᱤ ᱠᱷᱚᱱᱮ ᱵᱮᱫᱚᱠᱷᱚᱞ ᱠᱟᱛᱮᱫ ᱠᱳᱢᱯᱟᱱᱤ ᱟᱹᱠᱷᱨᱤᱧ ᱟᱠᱚ ᱠᱟᱱᱟᱭ, ᱱᱚᱣᱟ ᱞᱟᱹᱜᱤᱫ ᱦᱚᱸ ᱜᱚᱨᱚᱵᱽ ᱫᱚᱨᱠᱟᱨ ᱠᱟᱱᱟ᱾ ᱟᱨ ᱠᱚ ᱜᱚᱨᱚᱵᱮᱫ ᱜᱮᱭᱟ᱾ ᱢᱮᱜᱟ ᱥᱴᱤᱞ ᱡᱟᱦᱟᱸ ᱛᱤᱱᱨᱮ ᱫᱚᱥᱛᱚᱠᱷᱚᱛ ᱠᱮᱜᱼᱟᱭ, ᱤᱱ ᱜᱷᱟᱹᱲᱤᱠ ᱟᱵᱚ ᱮᱨᱤᱭᱟ ᱨᱤᱱ ᱟᱹᱰᱤ ᱟᱭᱢᱟ ᱥᱟᱱᱛᱟᱲ ᱠᱚ, ᱟᱹᱰᱤ ᱟᱭᱢᱟ ᱟᱹᱜᱩᱣᱟᱹᱱᱫᱟᱨ ᱠᱚ ᱞᱟᱹᱭᱩᱜ ᱠᱟᱱ ᱦᱚᱲ ᱠᱚ, ᱡᱟᱦᱟᱸᱭ ᱠᱷᱩᱪᱨᱟᱹ ᱫᱚᱞᱟᱞ ᱵᱚ ᱢᱮᱛᱟ ᱠᱚᱣᱟ, ᱱᱩᱠᱩ ᱠᱚ ᱟᱹᱛᱩ ᱚᱲᱟᱜ ᱨᱮᱱ ᱦᱚᱲ ᱠᱚ ᱤᱫᱤ ᱠᱟᱛᱮᱫ ᱮᱠᱫᱚᱢ ᱥᱟᱨᱦᱟᱣ ᱠᱮᱫᱮᱭᱟ ᱠᱚ ᱵᱷᱩᱵᱮᱱᱥᱚᱨ ᱨᱮ᱾ ᱱᱤᱛᱚᱝ ᱟᱨ ᱢᱤᱫᱴᱟᱝ ᱵᱮᱫᱟᱱᱛᱚ ᱯᱞᱟᱱᱴ ᱮ ᱵᱮᱱᱟᱣᱟ᱾ ᱩᱱᱠᱩ ᱡᱟᱦᱟᱸᱭ ᱡᱟᱦᱟᱸᱭ ᱠᱚᱠᱚ ᱥᱮᱱ ᱞᱮᱱᱟ, ᱩᱱᱠᱩ ᱟᱹᱛᱩ ᱚᱲᱟᱜ ᱠᱚᱨᱮ ᱜᱮ ᱱᱚᱣᱟ ᱯᱞᱟᱱᱴ ᱵᱮᱱᱟᱜ ᱠᱷᱟᱱ ᱫᱚ ᱵᱷᱟᱹᱜᱤᱜᱼᱟ ᱢᱮᱱᱛᱮ ᱵᱩᱡᱷᱟᱹᱜ ᱠᱟᱱᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱦᱚᱲᱢᱚ ᱨᱮᱱᱟᱜ ᱢᱟᱨᱟᱝ ᱢᱟᱨᱟᱝ ᱟᱡᱟᱨ ᱵᱮᱢᱟᱨ, ᱡᱟᱦᱟᱸ ᱞᱮᱠᱟ ᱠᱤᱰᱱᱤ, ᱞᱤᱵᱷᱚᱨ, ᱵᱟᱛ ᱯᱟᱨᱟᱞᱤᱥᱤᱥ, ᱠᱩᱲᱤ ᱠᱚᱣᱟᱜ ᱠᱚᱞᱮ ᱠᱩᱠᱷᱤ ᱮᱢᱟᱱ ᱟᱡᱟᱨ ᱵᱮᱢᱟᱨ, ᱡᱟᱦᱟᱸ ᱢᱮᱰᱤᱠᱟᱞ ᱠᱚᱨᱮ ᱵᱟᱭ ᱵᱩᱜᱤᱜ ᱠᱟᱱᱟ, ᱚᱱᱠᱟᱱ ᱟᱡᱟᱨ ᱵᱮᱢᱟᱨ ᱞᱟᱹᱜᱤᱫ ᱢᱮᱱᱟᱭᱟ ᱡᱤᱭᱚᱱ ᱠᱤᱰᱱᱤ ᱠᱮᱭᱟᱨ᱾ ᱨᱮᱦᱮᱫ ᱥᱮᱸᱫᱮᱫ ᱫᱮᱥᱤ ᱟᱭᱩᱨᱵᱮᱫᱤᱠ ᱨᱟᱱ ᱛᱮ ᱨᱟᱱ ᱠᱟᱛᱮ ᱵᱮᱥ ᱫᱟᱲᱮᱭᱟᱠᱚ ᱠᱟᱱᱟ᱾ ᱠᱷᱟᱹᱞᱤ ᱟᱸᱡᱚᱢ ᱟᱹᱜᱩ ᱪᱮ ᱵᱟᱲᱟᱭ ᱟᱹᱜᱩ ᱥᱩᱢᱩᱝ ᱫᱚ ᱵᱟᱝ, ᱥᱩᱱᱫᱚᱨ ᱢᱳᱦᱚᱱ ᱦᱮᱢᱵᱨᱚᱢ ᱜᱚᱢᱠᱮ 2023 ᱨᱮ ᱭᱩᱯᱤ ᱨᱮᱱᱟᱝ All India Council for Vocational and Paramedical Institute ᱨᱮ ᱯᱟᱲᱦᱟᱣ ᱠᱟᱛᱮ ᱟᱨ 2024 ᱨᱮ ᱵᱷᱟᱨᱚᱛ ᱥᱮᱵᱟ ᱥᱚᱢᱟᱡᱽ ᱤᱱᱥᱴᱤᱴᱭᱩᱴ ᱨᱮ ᱯᱟᱲᱦᱟᱣ ᱠᱟᱛᱮ ᱟᱨᱦᱚᱸ 2024 ᱨᱮᱜᱮ ᱜᱚᱵᱷᱚᱨᱱᱢᱮᱱᱴ ᱴᱷᱮᱱ ᱠᱷᱚᱱ ᱟᱯᱨᱩᱵᱷᱟᱞ ᱧᱟᱢ ᱠᱟᱛᱮ ᱮ ᱨᱟᱱ ᱮᱫ ᱠᱚᱣᱟ᱾ ᱪᱮᱫ ᱟᱯᱮ ᱚᱲᱟᱜ ᱨᱮ, ᱯᱮᱲᱟ ᱚᱲᱟᱜ ᱠᱚᱨᱮ ᱱᱚᱝᱠᱟᱱ ᱵᱮᱢᱟᱨ ᱨᱮ ᱯᱟᱲᱟᱣ ᱟᱠᱟᱱ ᱦᱚᱲ ᱠᱚ ᱢᱮᱱᱟᱜ ᱠᱚ ᱠᱷᱟᱱ, ᱡᱤᱭᱚᱱ ᱠᱤᱰᱱᱤ ᱠᱮᱭᱟᱨ ᱥᱟᱞᱟᱜ ᱧᱮᱞᱚᱜ ᱠᱟᱱ ᱱᱚᱢᱵᱚᱨ ᱨᱮ ᱥᱟᱹᱜᱟᱹᱭ ᱫᱚᱦᱚᱭ ᱯᱮ᱾ ᱨᱮᱦᱮᱫ ᱥᱮᱸᱫᱮᱫ ᱫᱮᱥᱤ ᱨᱟᱱ ᱛᱮ ᱵᱮᱥᱚᱜ ᱯᱮ᱾ ᱡᱤᱭᱚᱱ ᱠᱤᱰᱱᱤ ᱠᱮᱭᱟᱨ ᱨᱮᱭᱟᱜ ᱦᱮᱰ ᱚᱯᱷᱤᱥ ᱨᱚᱜᱷᱩᱱᱟᱛᱷᱯᱩᱨ ᱵᱟᱨᱤᱯᱚᱫᱟ ᱟᱨ ᱵᱤᱳ ᱚᱯᱷᱤᱥ ᱩᱞᱤᱰᱷᱤ, ᱡᱟᱢᱫᱟ ᱵᱞᱚᱠ, ᱢᱚᱭᱩᱨᱵᱷᱚᱸᱡᱽ᱾